ᱟᱪᱪᱷᱟ ᱥᱟᱨ᱾ ᱦᱮᱸ᱾ ᱢᱤᱫᱴᱟᱝ ᱠᱟᱹᱢᱤ ᱦᱩᱭᱩᱜᱼᱟ ᱛᱮᱦᱮᱧ ᱫᱚ, ᱵᱩᱡᱷᱟᱹᱣ ᱥᱮ? ᱪᱮᱫ ᱠᱟᱹᱢᱤ? ᱢᱟᱱᱮ ᱟᱹᱵᱤᱱ ᱠᱤᱪᱷᱩ ᱜᱟᱱ ᱤᱧ ᱛᱮᱞᱤᱧ ᱵᱩᱡᱷᱟᱹᱣ ᱧᱚᱜ ᱟᱹᱵᱤᱱ ᱞᱟᱹᱜᱤᱫ, ᱵᱩᱡᱷᱟᱹᱣ ᱥᱮ? ᱦᱮᱸ᱾ ᱚᱱᱟ ᱠᱷᱟᱹᱛᱤᱨ ᱱᱚᱣᱟ ᱯᱮᱡᱽ ᱨᱮ ᱟᱹᱵᱤᱱ ᱨᱮᱱ ᱡᱟᱦᱟᱸ ᱛᱤᱱᱟᱹᱜ ᱜᱟᱛᱮ ᱡᱚᱴᱟᱣ ᱢᱮᱱᱟᱜ ᱟᱠᱟᱫ ᱠᱚᱣᱟ, ᱨᱤᱞᱮᱥᱚᱱᱥᱤᱯ ᱢᱮᱱᱟᱜ ᱟᱠᱟᱫ ᱠᱚᱣᱟ, ᱩᱱᱠᱩᱣᱟᱜ ᱞᱤᱥᱴ ᱵᱮᱱᱟᱣ ᱟᱹᱵᱤᱱ ᱢᱟ᱾ ᱞᱤᱥᱴ? ᱦᱳᱭ᱾ ᱪᱮᱫ ᱠᱷᱟᱹᱛᱤᱨ ᱞᱤᱧ ᱵᱮᱱᱟᱣᱟ? ᱵᱟᱝ, ᱤᱧ ᱦᱚᱸ ᱚᱱᱟ ᱠᱟᱛᱷᱟ ᱫᱚᱧ ᱵᱩᱡᱷᱟᱹᱣ ᱵᱤᱱ ᱠᱟᱱ ᱛᱟᱦᱮᱱᱟ, ᱥᱮ ᱚᱞ ᱵᱤᱱ᱾ ᱴᱷᱤᱠ ᱜᱮᱭᱟ, ᱴᱷᱤᱠ ᱜᱮᱭᱟ᱾ ᱦᱮᱸ, ᱡᱟᱦᱟᱸ ᱛᱤᱱᱟᱹᱜ ᱜᱮ ᱡᱚᱴᱟᱣ ᱢᱮᱱᱟᱜ ᱠᱚᱣᱟ, ᱡᱚᱛᱚ ᱦᱚᱲᱟᱜ ᱧᱩᱛᱩᱢ ᱢᱤᱢᱤᱫᱴᱟᱝ ᱛᱮ, ᱢᱤᱢᱤᱫᱴᱟᱝ ᱛᱮ ᱩᱭᱦᱟᱹᱨ ᱩᱭᱦᱟᱹᱨ ᱛᱮ ᱚᱞ ᱵᱤᱱ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱢᱟ ᱚᱞ ᱵᱤᱱ᱾ ᱨᱟᱢᱚ ᱦᱮᱢᱵᱨᱚᱢ᱾ ᱪᱮᱫ ᱞᱮᱠᱟ ᱚᱞ ᱦᱩᱭ ᱠᱮᱫ ᱠᱚᱣᱟ? ᱦᱚᱸ, ᱱᱚᱣᱟ᱾ ᱱᱩᱠᱩ ᱤᱧ ᱨᱮᱱ ᱜᱟᱛᱮ ᱫᱚ 20ᱴᱤ᱾ 20ᱴᱤ ᱠᱚ ᱦᱩᱭᱱᱟ, ᱦᱮᱸ? 20ᱴᱤ, 20ᱴᱤ᱾ ᱟᱪᱪᱷᱟ, ᱧᱮᱞ ᱢᱮ ᱛᱟᱞᱟᱝ, ᱱᱚᱰᱮᱧ ᱵᱩᱡᱷᱟᱹᱣᱟᱢ ᱠᱟᱱᱟ, ᱦᱮᱸ? ᱱᱚᱰᱮ ᱡᱚ 20 ᱡᱚᱱᱟᱜ ᱧᱩᱛᱩᱢᱮᱢ ᱞᱤᱥᱴ ᱠᱮᱫ ᱫᱚ, ᱦᱮᱸ᱾ ᱱᱩᱠᱩ ᱵᱷᱤᱛᱨᱤ ᱠᱷᱚᱱ ᱫᱚ ᱯᱩᱱ ᱵᱷᱟᱜᱽ ᱨᱮ ᱦᱚᱲ ᱫᱚᱠᱚ ᱵᱷᱟᱜᱚᱜᱼᱟ᱾ ᱯᱩᱱ ᱵᱷᱟᱜᱽ ᱢᱟᱱᱮ? ᱯᱩᱱ ᱵᱷᱟᱜᱽ ᱨᱮᱠᱚ ᱵᱷᱟᱜᱚᱜᱼᱟ᱾ ᱩᱱᱠᱩ ᱵᱷᱤᱛᱨᱤ ᱠᱷᱚᱱ ᱯᱩᱱ ᱵᱷᱟᱜᱽ ᱚᱠᱟ ᱞᱮᱠᱟ ᱠᱚ ᱵᱷᱟᱜᱚᱜ ᱠᱟᱱᱟ, ᱚᱱᱟ ᱟᱢᱤᱧ ᱵᱩᱡᱷᱟᱹᱣᱟᱢ ᱠᱟᱱᱟ, ᱵᱩᱡᱷᱟᱹᱣ᱾ ᱦᱚᱸ, ᱢᱟ, ᱪᱮᱫ ᱞᱮᱠᱟ? ᱪᱮᱫ ᱞᱮᱠᱟ? ᱥᱟᱯᱳᱡ ᱫᱷᱚᱨᱟ ᱡᱚ ᱟᱢ ᱚᱠᱟ ᱨᱟᱥᱜᱳᱵᱤᱱᱫᱚᱯᱩᱨ ᱥᱮᱱᱮᱢ ᱪᱟᱞᱟᱣ ᱠᱟᱱᱟ, ᱦᱳᱭ᱾ ᱢᱟᱨᱠᱮᱴᱤᱝ ᱞᱟᱹᱜᱤᱫ᱾ ᱦᱳᱭ᱾ ᱦᱤᱡᱩᱜ ᱠᱟᱱᱟᱢ ᱫᱷᱚᱨᱟ ᱡᱚ ᱦᱚᱨ ᱠᱷᱚᱱ᱾ ᱦᱚᱸ᱾ ᱦᱚᱨ ᱛᱮᱢ ᱛᱟᱲᱟᱢ ᱟᱠᱟᱫᱼᱟ᱾ ᱛᱟᱲᱟᱢ ᱠᱮᱫ᱾ ᱴᱟᱴᱠᱟ ᱜᱮ ᱢᱤᱫᱴᱟᱝ ᱜᱟᱹᱰᱤ ᱦᱮᱡ ᱮᱱᱟ, ᱟᱢᱮ ᱠᱩᱴᱟᱹᱣ ᱜᱚᱫ ᱠᱟᱜ ᱢᱮᱭᱟ, ᱛᱟᱹᱠᱤᱡ ᱠᱮᱫ ᱢᱮᱭᱟ᱾ ᱢᱟᱱᱮ ᱜᱚᱡ ᱫᱷᱟᱹᱵᱤᱡ ᱫᱚ ᱱᱟᱦᱟᱜ ᱵᱟᱝᱟ, ᱵᱩᱡᱷᱟᱹᱣ ᱥᱮ? ᱜᱚᱡ ᱫᱷᱟᱹᱵᱤᱡ ᱫᱚ ᱵᱟᱝᱟ᱾ ᱫᱷᱚᱨᱟ ᱡᱮ ᱟᱢᱮ ᱤᱱᱡᱚᱨ ᱠᱮᱫ ᱢᱮᱭᱟ, ᱠᱟᱴᱟᱭ ᱨᱟᱹᱯᱩᱫ ᱠᱮᱫ ᱢᱮᱭᱟ, ᱛᱤ ᱨᱟᱹᱯᱩᱫ ᱠᱮᱫ ᱢᱮᱭᱟ, ᱚᱠᱟᱨᱮ ᱠᱷᱟᱹᱰᱭᱟᱹ ᱠᱷᱟᱵᱽᱨᱟ ᱠᱮᱫ ᱢᱮᱭᱟᱭ᱾ ᱦᱮᱸ᱾ ᱟᱪᱪᱷᱟ, ᱟᱢ ᱚᱠᱚᱭᱮᱢ ᱯᱷᱳᱱ ᱟᱭᱟ ᱢᱟᱲᱟᱝ ᱞᱟᱹᱭ ᱢᱮᱥᱮ? ᱚᱠᱚᱭ ᱯᱷᱳᱱ ᱟᱭᱟ? ᱦᱳᱭ᱾ ᱜᱟᱨᱰᱤᱭᱟᱱ ᱢᱟᱲᱟᱝ, ᱤᱧ ᱵᱟᱵᱟ ᱛᱟᱠᱚᱧ ᱯᱷᱳᱱ ᱟᱠᱚᱣᱟ ᱢᱟᱲᱟᱝ᱾ ᱵᱟᱥ, ᱟᱢ ᱵᱟᱵᱟ, ᱟᱢ ᱠᱟᱠᱟ, ᱵᱟᱠᱷᱟᱱ ᱟᱢ ᱫᱟᱫᱟ, ᱟᱢ ᱫᱟᱹᱭ, ᱡᱟᱦᱟᱸ ᱜᱮ, ᱩᱱᱠᱩᱢ ᱯᱷᱳᱱ ᱟᱠᱚᱣᱟ᱾ ᱦᱳᱭ᱾ ᱟᱪᱪᱷᱟ, ᱱᱩᱠᱩ ᱪᱮᱫ ᱠᱚ ᱠᱩᱞᱤ ᱢᱮᱭᱟ? ᱵᱟᱹᱵᱩ, ᱪᱮᱫ ᱮᱢ ᱪᱤᱠᱟᱹ ᱟᱠᱟᱱᱟ ᱯᱩᱭᱞᱩ? ᱦᱳᱭ᱾ ᱟᱢ ᱪᱮᱫ ᱮᱢ ᱪᱤᱠᱟᱹ ᱟᱠᱟᱱᱟ, ᱚᱱᱟᱢ ᱞᱟᱹᱭᱟ ᱱᱟᱦᱟᱜ? ᱦᱳᱭ, ᱤᱧ ᱞᱟᱹᱭᱟᱹᱧ ᱫᱷᱳᱠᱟ ᱟᱠᱟᱫᱤᱧᱟ ᱠᱚ᱾ ᱫᱷᱳᱠᱟ ᱟᱠᱟᱫᱤᱧᱟ ᱠᱚ, ᱦᱳᱭ᱾ ᱱᱚᱰᱮ ᱥᱮ ᱦᱟᱸᱰᱮ ᱱᱚᱝᱠᱟ ᱟᱠᱟᱫᱤᱧ, ᱦᱟᱱᱠᱟ ᱟᱠᱟᱫᱤᱧ᱾ ᱦᱳᱭ᱾ ᱚᱱᱟ ᱥᱟᱞᱟᱜ ᱛᱮ ᱪᱮᱫ ᱠᱚ ᱠᱩᱞᱤ ᱢᱮᱭᱟ? ᱚᱠᱟ ᱡᱟᱭᱜᱟ ᱨᱮᱢ ᱫᱷᱳᱠᱟ ᱟᱠᱟᱱᱟ᱾ ᱫᱷᱳᱠᱟ ᱟᱠᱟᱱᱟ᱾ ᱚᱱᱟ ᱡᱟᱭᱜᱟ ᱧᱩᱛᱩᱢ ᱱᱟᱦᱟᱜ ᱮᱢ ᱞᱟᱹᱭᱟ᱾ ᱦᱳᱭ᱾ ᱡᱮ ᱵᱟᱝᱟ, ᱚᱢᱩᱠ ᱡᱟᱭᱜᱟ ᱨᱮ, ᱚᱢᱩᱠ ᱡᱟᱭᱜᱟ, ᱦᱳᱭ, ᱦᱳᱭ, ᱚᱱᱟᱢ ᱞᱟᱹᱭᱟ᱾ ᱟᱪᱪᱷᱟ, ᱩᱱᱠᱩ ᱫᱚ ᱤᱱᱟᱹ ᱠᱚ ᱵᱟᱲᱟᱭ ᱠᱮᱫ ᱠᱷᱟᱱ, ᱩᱱᱠᱩ ᱫᱚ ᱪᱮᱫ ᱦᱚᱸ ᱵᱟᱠᱚ ᱵᱷᱟᱹᱵᱤᱛᱮ ᱥᱚᱡᱷᱮ ᱟᱢ ᱴᱷᱮᱱ ᱠᱚ ᱦᱤᱡᱩᱜᱼᱟ᱾ ᱦᱳᱭ᱾ ᱱᱩᱠᱩ ᱫᱚᱵᱚ ᱢᱮᱛᱟ ᱠᱚ ᱠᱟᱱᱟ ᱦᱚᱴ ᱢᱟᱨᱠᱮᱴ᱾ ᱚ᱾ ᱢᱟᱱᱮ ᱯᱩᱱ ᱵᱷᱟᱜᱽ ᱠᱷᱚᱱ ᱢᱤᱫ ᱵᱷᱟᱜᱽ ᱤᱧ ᱞᱟᱹᱭᱟ᱾ ᱦᱳᱭ, ᱢᱤᱫ ᱵᱷᱟᱜᱽ ᱟᱨ ᱯᱮ ᱵᱷᱟᱜᱽ᱾ ᱟᱨᱦᱚᱸ ᱯᱮ ᱵᱷᱟᱜᱽ ᱵᱟᱹᱠᱤ ᱛᱟᱦᱮᱸᱭᱮᱱᱟ᱾ ᱦᱳᱭ᱾ ᱟᱪᱪᱷᱟ, ᱤᱱᱟᱹ ᱵᱟᱫᱮ ᱡᱩᱫᱤ ᱚᱱᱠᱟ ᱜᱮ ᱟᱨᱦᱚᱸ ᱮᱠᱥᱤᱰᱮᱱᱴ ᱟᱠᱟᱱᱟ ᱟᱨ ᱤᱱᱟᱹ ᱵᱮᱲᱟ ᱨᱮ ᱩᱱᱠᱩ ᱚᱲᱟᱜ ᱦᱚᱲ ᱢᱟ ᱱᱟᱦᱟᱜ ᱪᱷᱟᱲᱚ᱾ ᱪᱷᱟᱲᱚ᱾ ᱤᱱᱟᱹ ᱯᱚᱨᱮ ᱟᱨ ᱚᱠᱚᱭᱮᱢ ᱯᱷᱳᱱ ᱟᱠᱚᱣᱟ ᱢᱟᱥᱮ? ᱟᱯᱮ ᱨᱮᱱ ᱯᱮᱲᱟ ᱵᱚᱱᱫᱷᱩ᱾ ᱦᱳᱭ, ᱯᱮᱲᱟ᱾ ᱡᱟᱦᱟᱸ ᱠᱤ ᱟᱢ ᱢᱟᱢᱚ, ᱟᱢ ᱠᱩᱢᱟᱹᱝ, ᱟᱢ ᱦᱟᱛᱚᱢ, ᱮᱢᱟᱱ ᱛᱮᱢᱟᱱ ᱡᱟᱦᱟᱸ ᱛᱤᱱᱟᱹᱜ ᱢᱮᱱᱟᱜ ᱠᱟᱜ, ᱦᱳᱭ᱾ ᱩᱱᱠᱩᱢ ᱯᱷᱳᱱ ᱟᱠᱚᱣᱟ᱾ ᱦᱳᱭ᱾ ᱟᱪᱪᱷᱟ, ᱩᱱᱠᱩ ᱫᱚ ᱪᱮᱫ ᱠᱚ ᱪᱤᱠᱟᱹᱭᱟ ᱥᱮ? ᱦᱟᱱᱟ ᱱᱟᱣᱟ ᱟᱹᱰᱤ ᱜᱟᱱ ᱠᱚ ᱠᱩᱞᱤ ᱢᱮᱭᱟ, ᱪᱮᱫᱟᱜ ᱮᱢ ᱪᱟᱞᱟᱣ ᱞᱮᱱᱟ, ᱪᱮᱫ ᱠᱷᱟᱹᱛᱤᱨ ᱮᱢ ᱪᱟᱞᱟᱣ ᱞᱮᱱᱟ, ᱪᱮᱫ ᱵᱟᱠᱷᱨᱟᱢ ᱪᱟᱞᱟᱣ ᱞᱮᱱᱟ, ᱚᱠᱚᱭ ᱵᱷᱮᱡᱟ ᱞᱮᱫ ᱢᱮᱭᱟ, ᱮᱢᱟᱱ ᱛᱮᱢᱟᱱ ᱟᱹᱰᱤ ᱜᱟᱱ ᱠᱚ ᱠᱩᱞᱤ ᱢᱮᱭᱟ᱾ ᱦᱚᱸ᱾ ᱪᱮᱫ ᱞᱮᱠᱟᱨᱮᱢ ᱵᱟᱡᱟᱣᱮᱱᱟ, ᱪᱮᱫ ᱞᱮᱠᱟᱛᱮ ᱪᱤᱠᱟᱹᱭᱮᱱᱟ, ᱚᱠᱟ ᱥᱮᱱ ᱛᱮᱢ ᱛᱟᱲᱟᱢᱮᱫ ᱛᱟᱦᱮᱸᱫ, ᱮᱢᱟᱱ ᱛᱮᱢᱟᱱ ᱟᱹᱰᱤ ᱜᱟᱱ ᱠᱚ ᱠᱩᱞᱤ ᱢᱮᱭᱟ᱾ ᱦᱳᱭ, ᱦᱳᱭ᱾ ᱤᱱᱟᱹ ᱯᱚᱨᱮ ᱩᱛᱟᱹᱨ ᱟᱹᱰᱤ ᱜᱟᱱ ᱪᱤᱱᱛᱟ ᱵᱷᱟᱵᱽᱱᱟ ᱯᱚᱨᱮ ᱩᱱᱠᱩ ᱫᱚ ᱞᱮᱴ ᱴᱟᱭᱤᱢ ᱨᱮᱠᱚ ᱥᱮᱴᱮᱨᱚᱜᱼᱟ᱾ ᱦᱳᱭ, ᱞᱮᱴ ᱴᱟᱭᱤᱢ ᱨᱮᱠᱚ ᱥᱮᱴᱮᱨᱚᱜᱼᱟ᱾ ᱩᱱᱠᱩ ᱫᱚᱵᱚ ᱢᱮᱛᱟ ᱠᱚ ᱠᱟᱱᱟ ᱣᱟᱨᱢ ᱢᱟᱨᱠᱮᱴ᱾ ᱚᱦᱚ᱾ ᱤᱱᱟᱹ ᱯᱚᱨᱮ᱾ ᱤᱱᱟᱹ ᱯᱚᱨᱮ, ᱦᱳᱭ, ᱟᱨ ᱵᱟᱨᱭᱟ, ᱵᱟᱨᱭᱟ ᱥᱟᱨᱮᱡ᱾ ᱟᱨ ᱵᱟᱨᱭᱟ ᱥᱟᱨᱮᱡ ᱮᱱᱟ᱾ ᱦᱳᱭ᱾ ᱟᱨ ᱵᱟᱨᱭᱟ ᱦᱩᱭᱩᱜ ᱠᱟᱱᱟ, ᱦᱳᱭ᱾ ᱤᱱᱟᱹ ᱵᱟᱫᱮ ᱡᱟᱦᱟᱸ ᱛᱤᱱᱟᱹᱜ ᱟᱢᱮᱢ ᱚᱞ ᱟᱠᱟᱫ ᱠᱚᱣᱟ, ᱚᱱᱟ ᱵᱷᱤᱛᱨᱤ ᱠᱷᱚᱱ ᱜᱮ ᱱᱟᱦᱟᱜ᱾ ᱦᱳᱭ, ᱦᱳᱭ᱾ ᱚᱱᱟ ᱵᱷᱤᱛᱨᱤ ᱠᱷᱚᱱ ᱜᱮ ᱟᱢᱨᱮᱱ ᱚᱠᱚᱭᱮᱢ ᱯᱷᱳᱱ ᱟᱠᱟᱫ, ᱟᱢᱨᱮᱱ ᱡᱚᱴᱟᱣ᱾ ᱦᱳᱭ, ᱡᱚᱴᱟᱣ, ᱤᱱᱟᱹ ᱯᱚᱨᱮ ᱡᱚᱴᱟᱣ᱾ ᱟᱢᱨᱮᱱ ᱡᱟᱦᱟᱸ ᱛᱤᱱᱟᱹᱜ ᱦᱚᱲ ᱥᱟᱞᱟᱜ ᱟᱢᱮᱢ ᱡᱚᱴᱟᱜ ᱫᱚ, ᱦᱳᱭ᱾ ᱩᱱᱠᱩ ᱡᱚᱴᱟᱣ ᱮᱢ ᱯᱷᱳᱱ ᱟᱠᱚᱣᱟ᱾ ᱦᱳᱭ᱾ ᱟᱪᱪᱷᱟ, ᱩᱱᱠᱩᱢ ᱯᱷᱳᱱ ᱟᱠᱚᱣᱟ, ᱩᱱᱠᱩ ᱦᱚᱸ ᱚᱱᱠᱟ ᱜᱮ ᱦᱟᱱᱟ ᱱᱚᱣᱟ ᱠᱚ ᱠᱩᱞᱤ ᱢᱮᱭᱟ, ᱟᱹᱰᱤ ᱜᱟᱱ ᱮᱢᱟᱱ ᱛᱮᱢᱟᱱ, ᱟᱹᱰᱤ ᱜᱟᱱ ᱮᱢᱟᱱ ᱛᱮᱢᱟᱱ ᱠᱚ ᱠᱩᱞᱤ ᱢᱮᱭᱟ, ᱠᱩᱞᱤ ᱢᱮᱭᱟ, ᱠᱩᱞᱤ ᱢᱮᱭᱟ, ᱤᱱᱟᱹ ᱯᱚᱨᱮ ᱟᱠᱚ ᱦᱳᱭᱛᱳ ᱠᱚ ᱦᱤᱡᱩᱜᱼᱟ, ᱦᱳᱭᱛᱳ ᱦᱚᱸ ᱵᱟᱠᱚ ᱦᱤᱡᱩᱜᱼᱟ᱾ ᱩᱱᱠᱩ ᱫᱚᱵᱚ ᱢᱮᱛᱟ ᱠᱚ ᱠᱟᱱᱟ ᱪᱤᱞᱤ ᱢᱟᱥᱮ? ᱪᱤᱞᱤ? ᱠᱳᱞᱰ ᱢᱟᱨᱠᱮᱴ᱾ ᱩᱱᱠᱩ ᱫᱚᱵᱚ ᱢᱮᱛᱟ ᱠᱚ ᱠᱟᱱᱟ ᱠᱳᱞᱰ ᱢᱟᱨᱠᱮᱴ᱾ ᱤᱱᱟᱹ ᱵᱟᱫᱮ ᱟᱨ ᱢᱤᱫᱴᱟᱝ ᱟᱨ ᱢᱤᱫᱴᱤᱡ ᱥᱟᱨᱮᱡ ᱟᱠᱟᱱᱟ᱾ ᱟᱨ ᱢᱤᱫᱴᱤᱡ ᱥᱟᱨᱮᱡ ᱮᱱᱟ, ᱚᱱᱟ ᱫᱚ ᱚᱠᱟᱨᱮ ᱦᱟᱴ ᱥᱮ ᱵᱟᱴ ᱥᱮ ᱯᱟᱛᱟ ᱥᱮ ᱡᱷᱟᱛᱟ ᱥᱮ ᱰᱟᱵᱩᱞ ᱥᱮ ᱮᱢᱟᱱ ᱫᱷᱩᱞᱟᱹᱴ ᱚᱠᱟ ᱠᱚᱨᱮ ᱪᱚᱝ ᱮᱢ ᱫᱟᱬᱟ ᱟᱠᱟᱫᱼᱟ᱾ ᱚᱱᱟ ᱵᱷᱤᱛᱨᱤ ᱠᱷᱚᱱ ᱚᱠᱚᱭ ᱥᱟᱞᱟᱜ ᱪᱚ ᱢᱤᱫ ᱵᱟᱨ ᱦᱚᱲ ᱥᱟᱞᱟᱜ ᱱᱟᱦᱟᱜ ᱮᱢ ᱪᱤᱱᱦᱟᱹᱯ ᱮᱱ ᱜᱮᱭᱟ᱾ ᱢᱟᱱᱮ ᱡᱚᱴᱟᱣ ᱪᱮᱛᱟᱱ ᱡᱚᱴᱟᱣ ᱚᱱᱠᱟ ᱠᱟᱛᱮ ᱦᱚᱸ, ᱦᱳᱭᱛᱳ ᱯᱮᱲᱟ ᱪᱮᱛᱟᱱ ᱯᱮᱲᱟ ᱠᱟᱛᱮ ᱚᱱᱠᱟ ᱛᱮᱦᱚᱸᱢ ᱪᱤᱱᱦᱟᱹᱯ ᱟᱠᱟᱱᱟ᱾ ᱩᱱᱠᱩ ᱵᱷᱤᱛᱨᱤ ᱠᱷᱚᱱᱟᱜ ᱡᱩᱫᱤ ᱦᱚᱸᱢ ᱪᱤᱱᱦᱟᱹᱯ ᱟᱠᱟᱱᱟ, ᱱᱚᱢᱵᱚᱨ ᱮᱯᱮᱢ ᱦᱩᱭ ᱟᱠᱟᱱᱟ, ᱡᱩᱫᱤ ᱦᱚᱸ ᱟᱢᱮᱢ ᱢᱚᱱᱮᱭᱮᱜᱼᱟ ᱩᱱᱤ ᱦᱚᱲ ᱴᱷᱮᱱ ᱯᱷᱳᱱ ᱠᱟᱛᱮ ᱤᱧ ᱠᱤᱪᱷᱩ ᱥᱟᱦᱟᱡᱽᱡᱚᱧ ᱧᱟᱢᱟ, ᱚᱱᱠᱟ ᱠᱟᱛᱮ ᱡᱩᱫᱤ ᱦᱚᱸᱢ ᱯᱷᱳᱱ ᱟᱠᱟᱫᱮᱭᱟ, ᱮᱱᱠᱷᱟᱱ ᱚᱱᱟ ᱵᱮᱲᱟ ᱨᱮ ᱩᱱᱤ ᱦᱚᱲ ᱫᱚ ᱪᱮᱫ ᱮ ᱞᱟᱹᱭᱟᱢᱟ ᱢᱟᱥᱮ? ᱪᱮᱫ? ᱠᱩᱞᱤ ᱫᱚ ᱱᱟᱦᱟᱜ ᱠᱩᱞᱤ ᱢᱮᱭᱟ ᱟᱹᱰᱤ ᱜᱟᱱ, ᱪᱤᱠᱟᱛᱮᱢ ᱪᱤᱠᱟᱭᱮᱱᱟ, ᱪᱮᱫ ᱠᱷᱟᱹᱛᱤᱨᱮᱢ ᱪᱟᱞᱟᱜᱼᱟ, ᱮᱢᱟᱱ ᱛᱮᱢᱟᱱ ᱫᱚ ᱱᱟᱦᱟᱜ ᱠᱩᱞᱤ ᱢᱮᱭᱟ᱾ ᱢᱩᱪᱟᱹᱫ ᱨᱮᱫᱚᱭ ᱢᱮᱛᱟᱢᱟ, "ᱵᱟᱹᱵᱩ, ᱤᱧ ᱢᱟ ᱵᱟᱹᱧ ᱴᱟᱭᱤᱢᱚᱜ ᱠᱟᱱ ᱛᱟᱞᱟᱝᱟ, ᱚᱱᱟ ᱥᱮ ᱱᱚᱣᱟ ᱱᱟᱦᱟᱜ ᱤᱧ ᱠᱟᱹᱢᱤ ᱞᱟᱹᱜᱤᱫ, ᱤᱧ ᱛᱟᱞᱟᱝ ᱵᱟᱹᱧ ᱪᱟᱞᱟᱣ ᱫᱟᱲᱮᱭᱟᱜᱼᱟ, ᱟᱨ ᱚᱠᱚᱭ ᱛᱟᱞᱟᱝ ᱯᱷᱳᱱ ᱠᱟᱛᱮᱢ ᱞᱟᱹᱭ ᱟᱠᱚ ᱢᱮ᱾" ᱩᱱᱠᱩ ᱫᱚᱵᱚ ᱢᱮᱛᱟ ᱠᱚ ᱠᱟᱱᱟ ᱯᱷᱨᱮᱥ ᱢᱟᱨᱠᱮᱴ᱾ ᱛᱟ ᱢᱟᱱᱮ ᱵᱟᱲᱟᱭᱮᱱᱟ, ᱱᱚᱰᱮ ᱡᱟᱦᱟᱸ ᱛᱤᱱᱟᱹᱜ ᱦᱚᱲᱮᱢ ᱚᱞ ᱟᱠᱟᱫ ᱠᱚᱫᱚ ᱞᱤᱥᱴᱤ ᱨᱮ, ᱦᱮᱸ᱾ ᱱᱩᱠᱩ ᱵᱷᱤᱛᱨᱤ ᱠᱷᱚᱱ ᱫᱚ ᱯᱩᱱ ᱵᱷᱟᱜᱽ ᱨᱮᱠᱚ ᱵᱷᱟᱜᱚᱜ ᱠᱟᱱᱟ ᱦᱚᱲ ᱫᱚ᱾ ᱱᱩᱭ ᱥᱟᱞᱟ ᱠᱚᱠᱲᱟ ᱚᱠᱟ ᱥᱮᱱ ᱛᱟᱨᱮ ᱪᱟᱞᱟᱜᱼᱟ, ᱴᱤᱢᱵᱤᱡ ᱴᱤᱢᱵᱤᱡ ᱠᱷᱟᱹᱞᱤ ᱦᱟᱱᱛᱮ ᱠᱟᱹᱡ ᱮ ᱫᱟᱹᱲ ᱟᱹᱪᱩᱨᱚᱜᱼᱟ, ᱱᱟᱛᱮ ᱠᱟᱹᱡ ᱮ ᱫᱟᱹᱲ ᱟᱹᱪᱩᱨᱚᱜᱼᱟ, ᱟᱨ ᱚᱲᱟᱜ ᱨᱮᱱᱟᱜ ᱠᱟᱹᱢᱤ ᱫᱚ ᱵᱟᱭ ᱧᱮᱞ ᱧᱟᱢᱟ᱾ ᱦᱟᱹᱱᱤ ᱱᱟᱹᱭ ᱯᱟᱸᱡᱟ ᱨᱮᱜᱮ ᱫᱚᱦᱚ ᱠᱚᱣᱟ᱾ ᱱᱚᱜᱼᱚᱭ ᱭᱟ, ᱪᱟᱹᱴᱤ ᱠᱚ ᱨᱟᱹᱯᱩᱫ ᱪᱟᱵᱟᱭᱮᱱᱟ, ᱴᱷᱟᱹᱠᱩᱨ ᱠᱚᱠᱚ ᱦᱤᱡᱩᱜ ᱠᱟᱱᱟ, ᱚᱱᱟ ᱠᱚᱫᱚ ᱧᱮᱞ ᱚᱱᱢᱟ ᱫᱚ ᱵᱟᱝ᱾ ᱛᱮᱦᱮᱧ ᱦᱤᱡᱩᱜ ᱢᱟᱱᱮ ᱫᱟᱜᱽᱲᱟᱣ ᱦᱚᱪᱚᱣᱟᱭ ᱠᱟᱱᱟ ᱠᱚ ᱱᱟᱜ᱾ ᱩᱱᱟᱹᱜ ᱢᱟᱨᱟᱝ ᱮ ᱦᱟᱨᱟᱭᱮᱱᱟ᱾ ᱵᱟᱭᱟ᱾ ᱮ ᱵᱟ᱾ ᱪᱮᱫ ᱵᱟᱢ ᱞᱟᱹᱭ ᱫᱟᱲᱮᱭᱟᱜ ᱠᱟᱱᱟ, ᱵᱟᱵᱟᱜ ᱠᱟᱱ ᱫᱚ? ᱪᱮᱫ ᱤᱧ ᱞᱟᱹᱭᱮᱫ ᱛᱟᱦᱮᱱᱟ ᱥᱮ ᱦᱳᱭ? ᱪᱮᱫ? ᱟᱢ ᱵᱟᱝ ᱟᱹᱧ ᱟᱢ, ᱟᱢ ᱵᱟᱢ ᱪᱟᱞᱟᱣ ᱦᱚᱪᱚᱧᱟ ᱱᱟᱜ᱾ ᱪᱟᱞᱟᱜ ᱢᱮ ᱫᱩ᱾ ᱮ ᱵᱷᱟᱭ, ᱟᱸᱡᱚᱢ ᱞᱮᱢ, ᱟᱸᱡᱚᱢ ᱞᱮᱢ᱾ ᱪᱮᱫ ᱤᱧ ᱞᱟᱹᱭᱮᱫ ᱛᱟᱦᱮᱱᱟ ᱦᱮᱸ? ᱚᱱᱟ ᱠᱚᱲᱟ ᱠᱩᱲᱤ ᱞᱮᱠᱟ ᱟᱞᱚᱢ ᱠᱟᱛᱷᱟᱭᱤᱧᱟ, ᱵᱟᱲᱟᱭᱟᱢ? ᱦᱟᱱᱟ ᱠᱟᱹᱡ ᱱᱟᱣᱟ ᱠᱟᱹᱡ᱾ ᱟᱢ ᱞᱟᱹᱭ ᱢᱮ ᱞᱚᱜᱚᱱ, ᱟᱨ ᱵᱟᱝᱠᱷᱟᱱ ᱪᱚᱞᱚ ᱚᱸᱰᱮ ᱴᱟᱹᱴᱤ ᱞᱟᱝ ᱛᱚᱞ ᱜᱚᱫ ᱠᱟᱜ᱾ ᱠᱟᱛᱷᱟ ᱫᱚ ᱪᱮᱫ ᱢᱟᱥᱮ ᱵᱟ, ᱪᱟᱹᱢᱴᱩ ᱟᱨ ᱜᱚᱬᱮᱥ ᱠᱤᱱ ᱪᱟᱞᱟᱣ ᱠᱟᱱᱟ ᱥᱚᱢᱵᱚᱞᱯᱩᱨ᱾ ᱥᱚᱢᱵᱚᱞᱯᱩᱨ? ᱦᱳᱭ᱾ ᱚᱸᱰᱮ ᱜᱤᱧ ᱪᱟᱞᱟᱣ ᱠᱚᱜᱼᱟ ᱤᱧ ᱦᱚᱸ᱾ ᱚᱸᱰᱮ ᱠᱤᱱ ᱪᱟᱞᱟᱣ ᱠᱟᱱᱟ? ᱦᱳᱭ᱾ ᱟᱢ ᱫᱚ ᱪᱮᱫ ᱮᱢ ᱪᱤᱠᱟᱹᱭᱟ ᱚᱸᱰᱮ ᱪᱟᱞᱟᱣ ᱠᱟᱛᱮ? ᱮ ᱵᱟᱝ, ᱩᱱᱠᱩ ᱪᱟᱹᱠᱨᱤ ᱟᱠᱟᱫ ᱠᱤᱱ ᱯᱟᱨᱟ ᱚᱸᱰᱮ᱾ ᱭᱟ ᱠᱤᱱ ᱪᱟᱹᱠᱨᱤ ᱟᱠᱟᱫ, ᱩᱱᱠᱤᱱ ᱫᱚᱠᱤᱱ ᱪᱟᱹᱠᱨᱤ ᱟᱠᱟᱫ, ᱟᱢ ᱫᱚ ᱪᱮᱫ ᱮᱢ ᱪᱤᱠᱟᱹᱭᱟ ᱚᱸᱰᱮ ᱫᱚ? ᱤᱧ ᱦᱚᱸᱧ ᱪᱟᱹᱠᱨᱤ᱾ ᱟᱢ ᱦᱚᱸᱢ ᱪᱟᱹᱠᱨᱤ? ᱦᱳᱭ᱾ ᱞᱟᱡᱟᱣ ᱵᱟᱢ ᱵᱩᱡᱷᱟᱹᱣᱮᱫᱼᱟ ᱞᱟᱹᱭ ᱛᱮ? ᱪᱟᱹᱠᱨᱤᱭᱟᱢ, ᱥᱟᱲᱟ ᱛᱤᱱ ᱡᱚᱦᱚᱜ ᱤᱥᱠᱩᱞᱤᱧ ᱵᱷᱮᱡᱟ ᱠᱮᱫ ᱢᱮ, ᱩᱱ ᱡᱚᱦᱚᱜ ᱢᱟ ᱤᱡ ᱡᱚᱢ ᱩᱥᱩᱨ ᱠᱮᱫ ᱢᱮ᱾ ᱪᱮᱫ ᱮᱢ ᱵᱟᱲᱟᱭᱟ ᱟᱢ? ᱪᱮᱫ ᱚᱞ ᱧᱩᱛᱩᱢ ᱫᱚᱥᱠᱚᱛ ᱮᱢ ᱵᱟᱲᱟᱭᱟᱢ? ᱟᱢ ᱚᱸᱰᱮᱢ ᱪᱟᱞᱟᱜ ᱛᱮᱢ ᱪᱟᱹᱠᱨᱤ ᱫᱚ? ᱮ ᱵᱟ, ᱵᱟᱝᱟ ᱚᱱᱟ ᱠᱟᱛᱷᱟ ᱫᱚ᱾ ᱩᱱᱠᱤᱱ ᱯᱷᱳᱱ ᱟᱛᱮ ᱠᱤᱱ ᱞᱟᱹᱭ ᱟᱹᱫᱤᱧ ᱛᱟᱦᱮᱸᱫ ᱡᱮ ᱵᱤᱱᱟᱹ ᱚᱞᱚᱜ ᱜᱤᱫᱽᱨᱟᱹ ᱦᱚᱸᱠᱚ ᱪᱟᱹᱠᱨᱤ ᱟᱠᱟᱫ ᱚᱸᱰᱮ᱾ ᱟᱢ ᱫᱚ ᱥᱟᱹᱨᱤ ᱜᱮᱢ ᱯᱟᱜᱽᱞᱟᱭᱮᱱᱟ᱾ ᱵᱤᱱ ᱚᱞᱚᱜ ᱜᱤᱫᱽᱨᱟᱹ ᱚᱠᱚᱭᱟᱜ ᱪᱟᱹᱠᱨᱤ ᱮᱢᱟ ᱠᱚ ᱠᱟᱱᱟ ᱦᱮ? ᱞᱟᱹᱭ ᱟᱹᱫᱤᱧᱟ ᱠᱤᱱ ᱯᱟᱨᱟ ᱠᱤᱱ ᱯᱷᱳᱱ ᱟᱛᱮ ᱞᱟᱹᱭ ᱠᱤᱱ ᱟᱢ ᱦᱚᱸ ᱦᱤᱡᱩᱜ ᱢᱮ ᱱᱚᱰᱮ ᱟᱹᱞᱤᱧ ᱥᱟᱞᱟᱜ ᱮᱢ ᱛᱟᱦᱮᱱᱟ᱾ ᱵᱟᱰᱟᱭ᱾ ᱟᱢ ᱫᱚ ᱥᱮᱛᱟ ᱠᱚ ᱜᱮᱨᱟᱜ ᱪᱟᱹᱠᱨᱤ ᱠᱚᱫᱟ᱾ ᱱᱚᱰᱮ ᱪᱷᱩᱴᱟᱹᱜ ᱢᱮ, ᱚᱸᱰᱮ ᱡᱮᱱᱴᱮ ᱞᱟᱝ ᱛᱚᱞ ᱜᱚᱫ ᱠᱟᱜ, ᱴᱟᱹᱴᱤ ᱞᱟᱝ ᱛᱚᱞ ᱜᱚᱫ ᱠᱟᱜ᱾ ᱮ ᱵᱟ, ᱭᱟ, ᱪᱟᱞᱟᱣ ᱠᱚᱜ ᱫᱩᱧ᱾ ᱟᱞᱚᱢ ᱪᱟᱞᱟᱣ ᱪᱟᱞᱟᱜ, ᱤᱧ ᱠᱟᱢ ᱞᱟᱡᱟᱣ ᱫᱚ ᱚᱞᱚᱜ ᱫᱚ ᱵᱟᱹᱱᱩᱜ ᱛᱮ ᱤᱧ ᱵᱟᱠᱚ ᱤᱫᱤᱧ ᱠᱟᱱᱟ᱾ ᱟᱢ ᱠᱷᱚᱱᱟᱜ ᱢᱟ ᱤᱧ ᱜᱮ ᱰᱷᱮᱨᱤᱧ ᱚᱞ ᱟᱠᱟᱫ᱾ ᱤᱧ ᱵᱟᱠᱚ ᱤᱫᱤᱧ ᱠᱟᱱᱟ, ᱤᱧ ᱫᱚ ᱵᱟᱹᱧ ᱪᱤᱠᱟᱹᱭᱟ, ᱤᱧ ᱫᱚ ᱵᱟᱹᱧ ᱜᱟᱱ ᱫᱟᱲᱮᱭᱟᱜᱼᱟ᱾ ᱭᱟ ᱵᱟ, ᱟᱢ ᱫᱚᱢ ᱦᱟᱲᱟᱢ ᱤᱫᱤᱧ ᱱᱟ᱾ ᱦᱟᱲᱟᱢ ᱮᱱᱟᱹᱧ ᱢᱮᱱᱛᱮ᱾ ᱚ ᱡᱟᱭᱜᱟ ᱨᱮ ᱠᱷᱚᱭ ᱚᱞᱟ, ᱠᱷᱚ ᱡᱟᱭᱜᱟ ᱨᱮ ᱵᱚᱭ ᱚᱞᱟ, ᱩᱱᱤ ᱡᱮ ᱢᱟᱱᱮ ᱪᱟᱹᱠᱨᱤ ᱜᱚᱫᱟᱭ᱾ ᱞᱟᱡᱟᱣ ᱵᱟᱝ ᱵᱩᱡᱷᱟᱹᱜ? ᱚᱠᱚᱭᱟᱜ ᱚᱱᱠᱟ ᱮᱢᱚᱜ ᱠᱟᱱᱟ? ᱚᱠᱚᱭᱟᱜ ᱚᱱᱠᱟ ᱪᱟᱹᱠᱨᱤ ᱮᱢᱚᱜ ᱠᱟᱱᱟ? ᱯᱩᱭᱥᱟᱹ ᱰᱷᱮᱨ ᱠᱟᱱ ᱛᱟᱭᱟ, ᱚᱞᱚᱜ ᱵᱟᱝ ᱵᱟᱲᱟᱭ ᱠᱚ ᱪᱟᱹᱠᱨᱤᱭᱟ᱾ ᱮ ᱵᱟ, ᱚᱸᱰᱮ ᱫᱚ ᱚᱞᱚᱜ ᱫᱚ ᱵᱟᱭ ᱞᱟᱜᱟᱜ ᱠᱟᱱᱟ, ᱚᱸᱰᱮ ᱫᱚ ᱯᱩᱭᱥᱟᱹ ᱨᱮᱠᱷᱟᱱ ᱜᱮᱢ ᱪᱟᱹᱠᱨᱤᱭᱟ ᱚᱸᱰᱮ ᱫᱚ᱾ ᱯᱩᱭᱥᱟᱹ ᱨᱮᱠᱷᱟᱱ ᱜᱮᱢ ᱪᱟᱹᱠᱨᱤᱭᱟ? ᱦᱮᱸ᱾ ᱛᱤᱱᱟᱹᱜ ᱯᱩᱭᱥᱟᱹ ᱠᱚ ᱦᱟᱛᱟᱣᱟ ᱟᱫᱚ? 15,000᱾ 15,000? ᱡᱟᱢᱟᱢ ᱞᱟᱡᱟᱢ ᱵᱩᱡᱷᱟᱹᱣᱟ, 15,000 ᱚᱠᱟᱨᱮᱢ ᱧᱟᱢ ᱟᱠᱟᱫ ᱥᱮ? ᱚᱠᱟᱨᱮ ᱢᱮᱱᱟᱜ ᱛᱟᱢᱟ ᱟᱢᱟᱜ? ᱥᱮ ᱟᱢᱟᱜ ᱠᱤᱰᱱᱤᱢ ᱟᱹᱠᱷᱨᱤᱧ ᱞᱟᱹᱜᱤᱫ? ᱮ ᱵᱟ, ᱡᱟᱦᱟᱱᱟᱜ ᱜᱮᱢ ᱞᱟᱹᱭ ᱠᱮᱫ, ᱱᱚᱣᱟ ᱜᱮ ᱛᱤᱧ ᱫᱚ ᱯᱷᱟᱭᱱᱟᱞ ᱰᱤᱥᱤᱥᱚᱱ᱾ ᱵᱟᱹᱛᱮᱢ ᱟᱹᱠᱷᱨᱤᱧ ᱠᱮᱫ, ᱢᱟᱭᱟᱢᱮᱢ ᱟᱹᱠᱷᱨᱤᱧ ᱠᱮᱫ, ᱤᱧ ᱫᱚ ᱯᱩᱭᱥᱟᱹ ᱛᱤᱧ ᱫᱚᱨᱠᱟᱨ, ᱪᱟᱞᱟᱣ ᱮᱱᱤᱧ ᱢᱟ, ᱡᱟᱦᱟᱱᱟᱜ ᱜᱮᱢ ᱪᱤᱠᱟᱹ ᱠᱮᱫ᱾ ᱦᱚᱸ᱾ ᱢᱟᱱᱮ ᱵᱟᱹᱫᱮᱢ ᱟᱹᱠᱷᱨᱤᱧ ᱠᱮᱫ, ᱢᱟᱭᱟᱢᱮᱢ ᱟᱹᱠᱷᱨᱤᱧ ᱠᱮᱫ, ᱧᱟᱢᱟᱭᱤᱧ 15,000 ᱴᱟᱠᱟ, ᱞᱟᱹᱭ ᱠᱮᱜᱼᱟᱭ, ᱮᱢᱟᱭᱤᱧ᱾ ᱥᱟᱹᱨᱤᱜᱮ ᱱᱩᱭ ᱡᱩᱫᱤ ᱢᱚᱱᱮ ᱠᱟᱜᱼᱟ ᱱᱟ ᱴᱷᱤᱠ ᱱᱟ, ᱧᱤᱨ ᱟᱛᱮᱫ ᱨᱮᱦᱚᱸ ᱪᱟᱞᱟᱜ ᱜᱮᱭᱟ᱾ ᱵᱟᱝᱟ, ᱡᱟᱦᱟᱸ ᱨᱮᱜᱮᱧ ᱡᱚᱜᱟᱲᱟᱭ ᱜᱮ᱾ ᱵᱟᱹᱫᱽ ᱛᱟᱹᱱᱤᱡ ᱢᱤᱫᱴᱤᱡ ᱜᱟᱱᱤᱧ ᱵᱚᱱᱫᱚᱜᱟ, ᱦᱟᱯᱮᱧ ᱯᱟᱸᱡᱟ ᱞᱮᱜᱮ ᱩᱱᱤ ᱯᱟᱜᱽᱞᱟ ᱜᱤᱫᱽᱨᱟᱹ ᱚᱠᱟ ᱥᱮᱱᱮ ᱪᱟᱞᱟᱜ᱾ ᱚᱠᱚᱭ ᱦᱚᱸ ᱤᱧ ᱜᱩᱲᱟᱹ ᱦᱩᱭ ᱠᱮᱜᱼᱟ, ᱟᱢ ᱡᱮᱨᱮᱲ ᱫᱚᱢ? ᱱᱚᱣᱟ ᱫᱚ ᱵᱟᱝ ᱜᱮ᱾ ᱟᱫᱚ? ᱢᱟᱥᱮ, ᱩᱱᱟᱹᱜ ᱫᱤᱱ ᱦᱩᱭᱱᱟ, ᱪᱟᱢᱴᱩ ᱢᱟ ᱯᱷᱳᱱ ᱜᱮ ᱵᱟᱭ ᱯᱷᱳᱱ ᱵᱟᱲᱟᱭᱮᱜᱼᱟ᱾ ᱯᱷᱳᱱ ᱟᱭ ᱢᱮᱥᱮ, ᱚᱠᱟ ᱞᱮᱠᱟ ᱢᱮᱱᱟᱜ ᱟᱠᱟᱫᱮᱭᱟ? ᱤᱭᱟ, ᱩᱱᱤ ᱫᱚ ᱪᱮᱫ ᱠᱟᱹᱢᱤ ᱠᱚᱨᱮ ᱱᱟᱦᱟᱜ ᱵᱮᱥᱛᱚᱭ ᱛᱟᱦᱮᱸ ᱠᱚᱜᱼᱟ, ᱚᱯᱷᱤᱥ ᱠᱟᱹᱢᱤ ᱨᱮ, ᱟᱨᱦᱚᱸ ᱩᱱᱤ ᱱᱟᱦᱟᱜ ᱞᱟᱝ ᱰᱤᱥᱴᱟᱵ ᱮᱭᱟ᱾ ᱮᱱ ᱨᱮᱦᱚᱸ ᱢᱟᱥᱮ, ᱩᱱᱟᱹᱜ ᱫᱤᱱ ᱦᱩᱭᱱᱟ, ᱨᱚᱯᱚᱲ ᱜᱮ ᱵᱟᱵᱚ ᱨᱚᱯᱚᱲ ᱟᱠᱟᱱ ᱫᱚ᱾ ᱟᱪᱪᱷᱟ, ᱴᱷᱤᱠ ᱜᱮᱭᱟ, ᱦᱟᱱᱮ ᱫᱩᱣᱟᱹᱨ ᱥᱮᱫ ᱨᱮ ᱯᱷᱳᱱ ᱢᱟᱧ ᱫᱚᱦᱚ ᱟᱠᱟᱫᱼᱟ, ᱟᱢ ᱜᱮ ᱯᱷᱳᱱᱟᱭ ᱢᱮ, ᱟᱹᱵᱤᱱ ᱜᱮ ᱵᱮᱥ ᱫᱷᱟᱨᱟ ᱵᱤᱱ ᱯᱚᱴᱟᱣᱟ, ᱩᱱᱤ ᱢᱟ ᱤᱧ ᱥᱟᱞᱟᱜ ᱢᱟ ᱩᱱᱟᱹᱜ ᱵᱮᱥ ᱢᱟ ᱵᱟᱭ ᱨᱚᱯᱚᱲ ᱜᱮᱭᱟ, ᱟᱢ ᱜᱮ ᱡᱟᱦᱟᱱᱟᱜ ᱥᱩᱠ ᱫᱩᱠ ᱠᱟᱛᱷᱟ ᱢᱟᱭ ᱞᱟᱹᱭᱟᱢᱟ᱾ ᱢᱟ, ᱟᱪᱪᱷᱟ, ᱟᱢ ᱜᱮ ᱨᱚᱯᱚᱲ ᱢᱮ, ᱦᱳᱭ᱾ ᱯᱷᱳᱱᱟᱭ ᱠᱟᱹᱱᱟᱹᱧ᱾ ᱦᱮᱸ᱾ ᱦᱮᱞᱳ᱾ ᱦᱚᱸ, ᱦᱮᱞᱳ᱾ ᱪᱟᱢᱴᱩ ᱥᱮ? ᱦᱳᱭ᱾ ᱮᱦᱮ, ᱪᱮᱫ ᱞᱮᱠᱟ ᱦᱮᱱᱟᱜ ᱟᱠᱟᱫ ᱢᱮᱭᱟ? ᱟᱹᱞᱤᱧ ᱫᱚ ᱵᱮᱥ ᱵᱟᱲᱟ ᱜᱮ ᱢᱮᱱᱟᱜ ᱟᱠᱟᱫ ᱞᱤᱧᱟ᱾ ᱟᱨ ᱟᱹᱵᱤᱱ ᱪᱮᱫ ᱞᱮᱠᱟ ᱢᱮᱱᱟᱜ ᱟᱠᱟᱫ ᱵᱤᱱᱟ? ᱟᱹᱞᱤᱧ ᱦᱚᱸ ᱯᱩᱨᱟᱹ ᱵᱮᱥ ᱨᱮᱜᱮ ᱢᱮᱱᱟᱜ ᱟᱠᱟᱫ ᱞᱤᱧᱟ, ᱟᱫᱚ ᱯᱷᱳᱱ ᱦᱚᱸ ᱵᱟᱢ ᱯᱷᱳᱱ ᱵᱟᱲᱟᱭᱟ ᱥᱮ᱾ ᱟᱫᱚ ᱡᱚᱢ ᱠᱚᱫᱚ ᱚᱠᱟ ᱞᱮᱠᱟ, ᱚᱠᱟ ᱞᱮᱠᱟ ᱦᱚᱲᱢᱚ ᱠᱚ ᱢᱮᱱᱟᱜ ᱛᱟᱢᱟ? ᱮᱦᱮᱞᱮ, ᱯᱷᱳᱱ ᱠᱟᱛᱷᱟᱢ ᱞᱟᱹᱭᱮᱜᱼᱟ᱾ ᱮᱦᱮᱞᱮ, ᱱᱟᱣᱟ ᱱᱟᱣᱟ ᱜᱤᱧ ᱦᱮᱡ ᱟᱠᱟᱱᱟ ᱛᱚ, ᱚᱱᱟᱛᱮ ᱚᱯᱷᱤᱥ ᱠᱟᱹᱢᱤ ᱠᱚ ᱟᱹᱰᱤ ᱵᱟᱹᱲᱛᱤ ᱢᱮᱱᱟᱜᱼᱟ ᱥᱮ, ᱚᱱᱟᱛᱮ ᱥᱚᱢᱚᱭ ᱠᱚ ᱵᱟᱹᱧ ᱧᱟᱢ ᱞᱮᱜᱼᱟ, ᱚᱱᱟᱛᱮ ᱵᱟᱹᱧ ᱯᱷᱳᱱ ᱫᱟᱲᱮ ᱟᱠᱟᱫᱼᱟ᱾ ᱟᱨ ᱟᱹᱵᱤᱱ ᱯᱷᱳᱱ ᱟᱠᱟᱫ ᱵᱤᱱ, ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱦᱤᱞᱤ᱾ ᱦᱳᱭ ᱛᱚ᱾ ᱡᱚᱢ ᱠᱟᱛᱷᱟ ᱫᱚ ᱴᱷᱤᱠ ᱜᱮᱭᱟ? ᱦᱮᱸ? ᱴᱷᱤᱠ ᱜᱮᱭᱟ, ᱡᱚᱢ ᱠᱟᱛᱷᱟ ᱫᱚ᱾ ᱴᱷᱤᱠ ᱜᱮᱭᱟ ᱛᱚ, ᱦᱚᱲᱢᱚ ᱠᱚ ᱵᱮᱥ ᱜᱮᱢ ᱫᱚᱦᱚ ᱠᱟᱜᱼᱟ? ᱦᱮᱸ? ᱦᱚᱲᱢᱚ ᱠᱚ ᱵᱮᱥ ᱜᱮᱢ ᱫᱚᱦᱚ ᱟᱠᱟᱫ ᱛᱟᱢᱟ ᱛᱚ? ᱦᱚᱸ, ᱦᱚᱸ, ᱦᱚᱲᱢᱚ ᱠᱚ ᱵᱮᱥ ᱜᱤᱧ ᱫᱚᱦᱚ ᱟᱠᱟᱫ ᱛᱤᱧᱟ᱾ ᱚ ᱦᱚᱸ᱾ ᱟᱨ ᱪᱮᱫ ᱠᱚᱯᱮ ᱪᱤᱠᱟᱹ ᱵᱟᱲᱟᱭᱟ ᱦᱤᱞᱤ? ᱪᱤᱠᱟᱹ ᱫᱚ ᱟᱨ ᱪᱮᱫ ᱠᱚ, ᱚᱱᱠᱟ ᱫᱚ ᱪᱮᱫ ᱦᱚᱸ ᱵᱟᱹᱞᱤᱧ ᱪᱤᱠᱟᱹᱭᱮᱜᱼᱟ᱾ ᱟᱫᱚ ᱛᱤᱥ ᱠᱚᱛᱮ ᱱᱟᱦᱟᱜ ᱯᱮ ᱦᱤᱡᱩᱜ ᱠᱟᱱᱟ? ᱦᱤᱞᱤ, ᱥᱮᱱᱚᱜ ᱠᱟᱛᱷᱟ ᱫᱚ ᱦᱟᱯᱮ, ᱟᱨᱦᱚᱸ ᱢᱟᱱᱮ ᱵᱟᱭ ᱞᱟᱹᱭᱚᱜ ᱠᱟᱱᱟ ᱛᱤᱥ ᱚᱱᱟ ᱥᱮᱱ ᱦᱩᱭᱩᱜ ᱠᱟᱱᱟ ᱢᱮᱱᱛᱮ᱾ ᱚ᱾ ᱦᱤᱞᱤ, ᱱᱤᱛᱚᱜ ᱫᱚ ᱱᱤᱝᱠᱟᱹ ᱜᱮᱵᱚᱱ ᱨᱚᱯᱚᱲᱟ, ᱦᱳᱭ᱾ ᱦᱮᱸ? ᱚᱯᱷᱤᱥ ᱠᱟᱹᱢᱤ ᱠᱟᱹᱴᱤᱡ ᱢᱮᱱᱟᱜ ᱧᱚᱜ ᱛᱤᱧᱟᱹ, ᱠᱟᱹᱢᱤ ᱧᱚᱜ ᱞᱟᱹᱜᱤᱫ, ᱦᱳᱭ᱾ ᱚᱦᱚ, ᱦᱮᱞᱳ, ᱦᱮᱞᱳ, ᱚᱦᱚ, ᱠᱟᱴᱤ ᱠᱮᱜᱼᱟ᱾ ᱥᱩᱠ ᱛᱮᱦᱚᱸ ᱵᱟᱹᱧ ᱨᱚᱯᱚᱲ ᱫᱟᱲᱮᱭᱟᱫᱟ, ᱠᱟᱹᱴᱤ ᱠᱮᱜᱼᱟ ᱯᱷᱳᱱ᱾ ᱤᱧ ᱢᱮᱛᱟᱢ ᱠᱟᱱ ᱛᱟᱦᱮᱸᱫ ᱥᱮ ᱩᱱᱤ ᱪᱮᱫ ᱠᱟᱹᱢᱤ ᱠᱚᱨᱮ ᱪᱚ ᱵᱮᱥᱛᱚᱭ ᱛᱟᱦᱮᱸ ᱠᱚᱜᱼᱟ, ᱟᱢ ᱟᱸᱡᱚᱢ ᱜᱮ ᱵᱟᱢ ᱟᱸᱡᱚᱢ ᱫᱚ᱾ ᱤᱧᱟᱹᱜ ᱠᱟᱛᱷᱟ ᱢᱟ ᱪᱮᱫ ᱞᱮᱠᱟ ᱛᱟᱨᱮᱢ ᱵᱩᱡᱷᱟᱹᱣᱟ? ᱤᱧ ᱢᱮᱛᱟᱵᱤᱱ ᱠᱟᱱ ᱛᱟᱦᱮᱸᱫ ᱥᱮ, ᱤᱧ ᱢᱟᱲᱟᱝ ᱠᱷᱚᱱ ᱜᱤᱧ ᱢᱮᱛᱟᱵᱤᱱ ᱠᱟᱱᱟ ᱪᱮᱱ ᱠᱟᱹᱢᱤ ᱫᱚ ᱚᱱᱠᱟᱱ ᱜᱮᱭᱟ᱾ ᱤᱧᱟᱹᱜ ᱠᱟᱛᱷᱟ ᱢᱟ ᱟᱢ ᱩᱠᱩᱨᱮᱢ ᱟᱸᱡᱚᱢ ᱞᱮᱜᱼᱟ? ᱮ ᱜᱚ, ᱤᱧ ᱵᱷᱟᱹᱵᱤᱭᱮᱫ ᱛᱟᱦᱮᱱᱤᱧ ᱯᱟᱞᱮ ᱱᱚᱣᱟ ᱠᱚᱫᱚ ᱵᱮᱥ ᱜᱮᱭᱟ, ᱚᱠᱚᱭ ᱵᱟᱲᱟᱭ ᱛᱟᱦᱮᱱ ᱱᱚᱝᱠᱟ ᱦᱩᱭᱩᱜᱼᱟ ᱢᱟᱥᱮ? ᱤᱧ ᱱᱚᱣᱟ ᱫᱚ ᱟᱹᱰᱤ ᱫᱷᱟᱣ ᱚᱱᱠᱟ ᱠᱚ ᱢᱮᱱ ᱵᱟᱲᱟ ᱠᱟᱣᱫᱤᱧᱟ, ᱚᱱᱟ ᱠᱷᱟᱹᱛᱤᱨ ᱟᱹᱵᱤᱱ ᱤᱧ ᱢᱮᱛᱟᱵᱤᱱ ᱠᱟᱱᱟ, ᱵᱟᱨᱚᱢᱵᱟᱨ ᱤᱧ ᱢᱟᱱᱟᱭᱮᱫ ᱵᱤᱱᱟ᱾ ᱱᱟᱹᱭ ᱪᱟᱢᱴᱩ ᱦᱚᱸᱭ ᱞᱟᱹᱭ ᱜᱚᱫ ᱠᱮᱫ ᱫᱚ ᱤᱧ ᱫᱚ ᱪᱟᱹᱠᱨᱤᱭᱟ, ᱪᱟᱹᱠᱨᱤᱭᱟᱹᱧ ᱠᱟᱱᱟ ᱠᱤᱱ᱾ ᱰᱟᱹᱝᱨᱤ ᱵᱤᱱ ᱟᱹᱠᱷᱨᱤᱧ ᱦᱚᱪᱚ ᱠᱤᱫᱤᱧ ᱛᱮ ᱞᱟᱹᱭ ᱜᱚᱫ ᱠᱮᱫᱟᱢ ᱩᱱ ᱡᱚᱦᱚᱜ ᱪᱮᱫ ᱢᱟᱥᱮ? ᱪᱟᱢᱴᱩᱭ ᱪᱟᱹᱠᱨᱤ ᱞᱮᱠᱷᱟᱱ ᱢᱤᱫ ᱡᱳᱲ ᱰᱟᱹᱝᱨᱤ ᱫᱚ ᱪᱮᱫ, ᱵᱟᱨ ᱯᱮ ᱡᱳᱲᱤᱧ ᱠᱤᱨᱤᱧ ᱟᱵᱤᱱᱟ᱾ ᱢᱟ ᱱᱤᱛᱚᱜ ᱧᱟᱢᱟᱹᱧ ᱵᱤᱱ᱾ ᱮ ᱫᱟ, ᱚᱱᱠᱟ ᱜᱮ ᱜᱚᱬᱮᱥ ᱦᱚᱸ ᱞᱟᱹᱭ ᱠᱮᱫ ᱫᱚᱭ, ᱢᱟᱱᱮ ᱢᱤᱫ ᱡᱚᱠᱷᱮᱡ 15,000 ᱴᱟᱠᱟ ᱯᱚᱭᱥᱟᱢ ᱮᱢ ᱞᱮᱠᱷᱟᱱ ᱟᱫᱚ ᱢᱟᱥᱚ ᱠᱚ ᱢᱟᱥᱚ 15,000, 20,000 ᱮᱢ ᱧᱟᱢᱟ᱾ ᱭᱟ, 6 ᱪᱟᱸᱫᱚ ᱦᱩᱭᱮᱱ ᱜᱮᱭᱟ, ᱢᱟᱥᱚ ᱠᱚ ᱢᱟᱥᱚ ᱫᱚ ᱩᱠᱩᱨᱤᱡ ᱟᱫᱚ ᱪᱮᱫ? ᱚᱱᱟ ᱢᱟ ᱤᱧ ᱦᱚᱸ ᱴᱷᱤᱠᱟᱹ ᱫᱟᱲᱮᱭᱟᱜ ᱠᱟᱱ ᱜᱮᱭᱟ, ᱢᱮᱱᱠᱷᱟᱱ ᱢᱤᱫ ᱪᱟᱸᱫᱚ ᱨᱮᱱᱟᱜ ᱫᱚᱨᱢᱟ ᱦᱚᱸ ᱵᱟᱠᱚ ᱮᱢ ᱨᱩᱣᱟᱹᱲ, ᱵᱟᱠᱚ ᱮᱢ ᱠᱟᱣᱫᱤᱧᱟ ᱤᱧ ᱢᱟ᱾ ᱵᱟᱨᱚᱢᱵᱟᱨ ᱤᱧ ᱢᱮᱛᱟᱵᱤᱱ ᱠᱟᱱ ᱛᱟᱦᱮᱸᱫ, ᱤᱧᱟᱹᱜ ᱠᱟᱛᱷᱟ ᱢᱟ ᱩᱱ ᱡᱚᱦᱚᱜ ᱢᱟ ᱵᱟᱹᱵᱤᱱ ᱟᱸᱡᱚᱢ ᱞᱮᱫ᱾ ᱢᱚᱴᱟ ᱢᱚᱴᱟ ᱟᱨᱦᱚᱸ ᱤᱧ ᱵᱟᱹᱧ ᱨᱮᱵᱮᱱ ᱠᱟᱱ ᱛᱮ ᱟᱢ ᱩᱱ ᱡᱚᱦᱚᱜ ᱪᱮᱫ ᱮᱢ ᱞᱟᱹᱭ ᱠᱮᱜᱼᱟ? ᱢᱟ, ᱜᱚᱬᱮᱥ ᱫᱚ ᱟᱹᱰᱤ ᱵᱷᱟᱹᱜᱤ ᱠᱟᱛᱷᱟ ᱜᱮ ᱞᱟᱹᱭᱮᱜᱼᱟᱭ ᱵᱟ, ᱱᱚᱣᱟ ᱫᱚ ᱵᱷᱟᱹᱜᱤᱜ ᱠᱟᱱᱟ ᱵᱟ? ᱮ ᱫᱟ, ᱡᱟᱦᱟᱸ ᱪᱟᱞᱟᱣᱮᱱᱟ ᱚᱱᱟ ᱫᱚ ᱪᱟᱞᱟᱣᱮᱱᱟ, ᱚᱱᱟ ᱠᱟᱛᱷᱟ ᱫᱚ ᱥᱟᱵ ᱞᱮᱠᱷᱟᱱ ᱫᱚ ᱵᱟᱭ ᱜᱟᱱᱚᱜ ᱫᱚ᱾ ᱭᱟ, ᱵᱟᱭ ᱜᱟᱱᱚᱜ ᱫᱚ, ᱰᱟᱹᱝᱨᱤ ᱟᱹᱜᱩᱧ ᱵᱤᱱ ᱛᱚᱵᱮ ᱫᱚ᱾ ᱵᱟᱭ ᱜᱟᱱᱚᱜ ᱫᱚ᱾ ᱱᱤᱛᱚᱜ ᱵᱟᱛᱟᱣ ᱵᱤᱱ, ᱚᱱᱟ 15,000 ᱴᱟᱠᱟ ᱚᱠᱟ ᱨᱮᱵᱚᱱ ᱧᱟᱢᱟ ᱢᱟᱥᱮ? ᱮ ᱫᱟ, ᱚᱱᱟ ᱠᱟᱛᱷᱟ ᱫᱚ ᱚᱠᱟ ᱨᱮᱵᱤᱱ ᱧᱟᱢᱟ? ᱪᱟᱢᱟ, 15,000 ᱞᱚᱜᱚᱱ ᱧᱟᱢᱟᱹᱧ ᱢᱮ, ᱪᱟᱢᱟ, ᱵᱟᱹᱫᱮᱢ ᱵᱚᱫᱚ ᱦᱚᱪᱚ ᱠᱟᱫᱮ ᱛᱮ᱾ ᱮ ᱵᱟ, ᱪᱟᱢᱴᱩ ᱜᱮ ᱞᱟᱹᱭ ᱟᱹᱫᱤᱧ ᱫᱚ᱾ ᱪᱟᱢᱴᱩ ᱜᱮ ᱞᱟᱹᱭ, ᱟᱨ ᱢᱚᱪᱟ ᱮᱢ ᱢᱮ, ᱪᱟᱢᱴᱩ ᱞᱟᱹᱭᱟᱜ ᱢᱮ᱾ ᱟᱢ ᱪᱟᱢᱴᱩ ᱪᱟᱢᱟᱢ᱾ ᱟᱫᱚ ᱱᱩᱭ ᱟᱡ ᱫᱟᱫᱟ, ᱪᱮᱫᱟᱜ ᱱᱩᱭ ᱯᱮ ᱜᱤᱫᱽᱨᱟᱹ ᱯᱮ ᱚᱱᱠᱟ ᱯᱮ ᱦᱚᱭᱨᱟᱱ ᱠᱟᱫᱟ ᱞᱟᱹᱭ ᱯᱮ? ᱚᱱᱟ ᱵᱟᱹᱫᱽ ᱵᱚᱱᱫᱚ ᱠᱟᱛᱮ ᱤᱧ ᱯᱩᱭᱥᱟᱹ ᱤᱫᱤ ᱦᱚᱪᱚ ᱠᱟᱹᱫᱟᱹᱧ᱾ ᱦᱟᱯᱮ, ᱟᱯᱮ ᱡᱚᱛᱚ ᱢᱟ ᱪᱟᱢᱴᱩ, ᱢᱟ ᱦᱚᱯᱚᱱ ᱢᱟ ᱧᱟᱢᱟᱭ ᱢᱮ, ᱢᱩᱱᱩ ᱦᱚᱯᱚᱱ ᱢᱟ ᱧᱟᱢᱟᱭ ᱢᱮ ᱢᱟ᱾ ᱮ ᱦᱚᱸ, ᱢᱩᱱᱩ ᱦᱚᱯᱚᱱ ᱵᱟ᱾ ᱱᱩᱭ ᱦᱚᱞᱟ ᱢᱟᱦᱫᱮᱨ ᱜᱤᱫᱽᱨᱟᱹ, ᱱᱩᱭ ᱫᱚ ᱪᱮᱫ ᱮ ᱵᱟᱲᱟᱭᱟ ᱢᱟᱥᱮ? ᱱᱩᱭ ᱯᱮ ᱞᱟᱹᱭ, ᱢᱟᱱᱮ ᱵᱷᱤᱲᱠᱟᱹᱣ ᱠᱟᱫᱟ, ᱩᱱᱤ 15,000 ᱵᱟᱹᱫᱽ ᱵᱚᱱᱫᱚ ᱠᱟᱛᱮ ᱤᱫᱤ ᱠᱮᱜᱼᱟ᱾ ᱵᱟᱝᱟ, ᱢᱩᱱᱩ ᱦᱚᱯᱚᱱ ᱵᱟ ᱫᱚ ᱜᱚᱬᱮᱥ ᱜᱮ ᱞᱟᱹᱭ ᱠᱮᱫ ᱫᱚ᱾ ᱜᱚᱬᱮᱥ? ᱚᱠᱚᱭ ᱜᱚᱬᱮᱥ ᱭᱟ? ᱱᱩᱭ ᱫᱚ ᱚᱠᱚᱭ ᱜᱚᱬᱮᱥ ᱮᱢ ᱫᱩᱥᱤ ᱠᱟᱱᱟ? ᱱᱩᱭ ᱢᱟ ᱟᱢᱮᱢ ᱤᱫᱤᱭᱮ ᱠᱟᱱᱟ᱾ ᱜᱚᱬᱮᱥ ᱫᱚ ᱚᱠᱚᱭ ᱠᱟᱱᱟᱭ? ᱜᱚᱬᱮᱥ ᱠᱟᱛᱷᱟ ᱤᱧ ᱫᱚ ᱵᱟᱹᱧ, ᱟᱯᱮ ᱧᱟᱢᱟᱹᱧ ᱯᱮ᱾ ᱵᱟᱝᱟ, ᱤᱧ ᱫᱚ ᱢᱟ, ᱢᱟ, ᱵᱩᱡᱷᱟᱹᱣ ᱢᱮ ᱱᱤᱛᱚᱜ᱾ ᱛᱟᱦᱞᱮ ᱟᱯᱮ ᱫᱚ ᱚᱲᱟᱜ ᱨᱮ ᱡᱚᱢᱟᱜ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱠᱷᱟᱹᱞᱤ ᱪᱟᱹᱠᱨᱤ ᱦᱚᱪᱚᱭᱮᱫ ᱠᱚᱣᱟ ᱯᱮ ᱦᱚᱲ ᱤᱫᱤ ᱠᱟᱛᱮ᱾ ᱦᱚᱲᱟᱜ ᱯᱚᱭᱥᱟ ᱛᱮᱯᱮ ᱟᱹᱥᱩᱞᱚᱜ ᱠᱟᱱᱟ, ᱞᱟᱡᱟᱣ ᱵᱟᱯᱮ ᱵᱩᱡᱷᱟᱹᱣᱮᱫᱼᱟ? ᱭᱟ, ᱟᱢ ᱦᱚᱸ, ᱤᱧᱤᱧ ᱴᱟᱴᱚᱨᱮᱱ, ᱟᱢ ᱦᱚᱸ ᱚᱱᱠᱟ ᱜᱮᱢ ᱴᱟᱴᱚᱨᱚᱜ ᱠᱟᱱᱟ᱾ ᱟᱢ ᱵᱟᱹᱫᱽ ᱮᱢ ᱚᱰᱚᱠ ᱦᱚᱪᱚ ᱠᱟᱹᱫᱤᱧ ᱛᱮ? ᱮ, ᱦᱚᱯᱚᱱ ᱵᱟ, ᱢᱩᱱᱩ ᱦᱚᱯᱚᱱ ᱵᱟ᱾ ᱦᱮᱸ᱾ ᱟᱫᱚ ᱢᱟᱥᱮ ᱪᱮᱫ ᱵᱚᱱ ᱪᱤᱠᱟᱹᱭᱟ ᱢᱟᱥᱮ? ᱤᱧ ᱫᱚ ᱩᱱᱟᱹᱜ ᱠᱟᱛᱷᱟ ᱵᱟᱹᱧ ᱵᱟᱲᱟᱭᱟ, ᱪᱮᱫ ᱯᱮ ᱪᱤᱠᱟᱹᱭᱟ, ᱪᱮᱫ ᱵᱟᱝ᱾ ᱤᱧ ᱫᱚ 15,000 ᱫᱮ ᱩᱰᱩᱠᱟᱹᱧ ᱯᱮ᱾ ᱪᱟᱢᱴᱩ ᱤᱫᱤ ᱠᱟᱫᱟᱭ, ᱤᱧ ᱫᱚ 15,000 ᱪᱟᱢᱴᱩ ᱜᱮ ᱤᱢᱟᱹᱧ ᱢᱮ᱾ ᱤᱧ ᱫᱚ ᱵᱟᱹᱧ ᱵᱟᱲᱟᱭᱟ, ᱩᱱᱟᱹᱜ ᱠᱟᱛᱷᱟ ᱟᱞᱚᱯᱮ ᱠᱩᱞᱤᱧᱟ᱾ ᱮ ᱪᱟᱢᱴᱩ, ᱜᱚᱬᱮᱥ ᱯᱷᱳᱱᱟᱭ ᱢᱮ ᱟᱨ ᱡᱟᱦᱟᱱᱟᱜ ᱜᱮ ᱞᱟᱹᱭᱟᱭ ᱢᱮ, ᱟᱢ ᱪᱮᱫ ᱞᱮᱠᱟ ᱨᱮᱢ ᱦᱮᱡ ᱦᱚᱪᱚᱭᱟ, ᱱᱚᱰᱮ ᱦᱮᱡ ᱦᱚᱪᱚᱭᱮᱢ ᱢᱟ᱾ ᱦᱮᱡ ᱦᱚᱪᱚᱭᱤᱧ ᱵᱟ᱾ ᱦᱳᱭ᱾ ᱞᱚᱜᱚᱱ, ᱤᱧ ᱫᱚ ᱟᱹᱰᱤ ᱜᱟᱱ ᱠᱟᱹᱢᱤ ᱢᱮᱱᱟᱜ ᱛᱤᱧᱟ, ᱡᱟᱹᱥᱛᱤ ᱜᱷᱟᱹᱲᱤᱡ ᱵᱟᱹᱧ ᱴᱷᱤᱠ ᱜᱮᱭᱟ, ᱴᱷᱤᱠ ᱜᱮᱭᱟ᱾ ᱟᱨ ᱯᱩᱭᱥᱟᱹ ᱤᱫᱤᱭᱟᱛᱮ ᱜᱤᱧ ᱪᱟᱞᱟᱜ᱾ ᱪᱮᱫ ᱯᱮ ᱠᱟᱹᱢᱤᱧ ᱠᱟᱱᱟ, ᱪᱮᱫ ᱯᱮ ᱪᱤᱠᱟᱹᱧ ᱠᱟᱱᱟ? ᱱᱩᱭ ᱦᱚᱸ ᱨᱚᱲ ᱫᱚ ᱟᱹᱣᱨᱤ ᱪᱮᱫ ᱪᱟᱵᱟ, ᱪᱟᱹᱠᱨᱤ ᱪᱟᱞᱟᱣ ᱫᱟᱹᱲ ᱤᱫᱤ ᱜᱚᱫ ᱠᱟᱜ ᱫᱚ᱾ ᱦᱮᱞᱳ ᱜᱚᱬᱮᱥ, ᱚᱠᱟᱨᱮ? ᱦᱳᱭ, ᱱᱚᱰᱮ ᱟᱞᱮ ᱚᱲᱟᱜ ᱠᱟᱹᱴᱤᱡ ᱦᱮᱡ ᱧᱚᱜᱚᱜ ᱢᱮᱥᱮ᱾ ᱭᱟ, ᱛᱮᱦᱮᱧ ᱫᱚ ᱯᱷᱤᱥᱴ ᱧᱚᱜᱟ ᱵᱚᱱ ᱭᱟ᱾ ᱭᱟ, ᱤᱧ ᱫᱟ ᱟᱨ ᱤᱧ ᱦᱤᱞᱤ ᱵᱟᱹᱪᱩᱜ ᱠᱟᱜ ᱠᱤᱱᱟ ᱥᱮ, ᱚᱱᱟᱛᱮ ᱮᱠᱞᱟ ᱨᱮ ᱠᱟᱹᱴᱤᱡ ᱯᱷᱤᱥᱴ ᱧᱚᱜᱟ ᱵᱚᱱ᱾ ᱭᱟ, ᱟᱢ, ᱤᱧ, ᱫᱷᱚᱠᱲᱟ ᱵᱚᱱ ᱯᱷᱤᱥᱴᱟ᱾ ᱦᱳᱭ, ᱱᱤᱛᱚᱜ ᱜᱮ ᱞᱚᱜᱚᱱ ᱟᱞᱮ ᱚᱲᱟᱜ ᱦᱤᱡᱩᱜ ᱢᱮ᱾ ᱦᱮᱛᱤᱭᱟ, ᱯᱩᱨᱟᱹ ᱵᱤᱱ ᱛᱟᱺᱜᱤ ᱦᱟᱛᱟᱲ ᱟᱠᱟᱫᱤᱧ ᱛᱟᱵᱚᱱᱟ ᱵᱟ? ᱦᱳᱭ, ᱯᱟᱨᱟ ᱞᱤᱧ ᱛᱟᱺᱜᱤ ᱟᱠᱟᱫ ᱢᱮᱭᱟ᱾ ᱭᱟ, ᱛᱟᱺᱜᱤ ᱟᱠᱟᱫᱤᱧᱟ ᱵᱤᱱ᱾ ᱭᱟ, ᱤᱧ ᱦᱤᱡᱩᱜ ᱫᱚ ᱱᱟᱥᱮᱱᱟᱜ ᱞᱮᱴᱚᱜᱼᱟ, ᱵᱟᱰᱟᱭ ᱜᱮᱭᱟ ᱵᱤᱱ᱾ ᱠᱚᱢ ᱥᱮ ᱠᱚᱢ ᱡᱤᱞ ᱠᱚ ᱵᱟᱵᱤᱱ ᱟᱹᱜᱩ ᱦᱟᱛᱟᱲ ᱛᱟᱵᱚᱱᱟ? ᱟᱹᱜᱩ ᱦᱩᱭ ᱟᱠᱟᱱᱟ, ᱡᱚᱛᱚᱱᱟᱜ ᱯᱩᱨᱟᱹ ᱡᱚᱢ ᱛᱮᱫ ᱵᱟᱹᱠᱤ ᱢᱮᱱᱟᱜᱼᱟ᱾ ᱭᱟ, ᱤᱧ ᱢᱮᱱᱮᱫ ᱤᱧ ᱥᱮᱬᱟ ᱱᱩᱠᱤᱱ ᱡᱤᱞ ᱱᱟᱦᱟᱜ ᱠᱤᱱ ᱟᱹᱜᱩ ᱦᱟᱛᱟᱲ ᱞᱮᱠᱷᱟᱱ ᱤᱧ ᱥᱮᱴᱮᱨ ᱛᱚᱨᱟ ᱯᱟᱹᱨᱣᱟᱹᱧ ᱟᱹᱜᱩᱭᱟ ᱟᱨ ᱮᱠᱫᱚᱢ ᱵᱚᱱ ᱢᱟᱨᱟᱣᱟ᱾ ᱱᱤᱛᱚᱜ ᱫᱚ ᱡᱚᱢ ᱜᱮ ᱵᱟᱹᱠᱤ ᱢᱮᱱᱟᱜᱼᱟ, ᱡᱚᱢ ᱯᱟᱨᱟ᱾ ᱜᱮ ᱵᱟᱹᱠᱤ ᱢᱮᱱᱟᱜᱼᱟ ᱯᱩᱨᱟᱹ᱾ ᱡᱚᱢ ᱧᱩ᱾ ᱯᱟᱹᱨᱣᱟᱹ ᱦᱚᱸᱵᱤᱱ ᱟᱹᱜᱩ ᱠᱟᱜᱼᱟ? ᱡᱚᱛᱚᱱᱟᱜ ᱴᱷᱤᱠ ᱦᱩᱭ ᱠᱟᱱᱟ᱾ ᱭᱟ, ᱫᱮᱞᱟ, ᱫᱮᱞᱟ, ᱫᱮᱞᱟ᱾ ᱪᱚ, ᱪᱚ, ᱢᱟ᱾ ᱭᱟ᱾ ᱮ, ᱥᱩᱠᱨᱤ ᱞᱮᱠᱟ ᱪᱮᱫ ᱯᱮ ᱛᱩᱞ ᱠᱤᱫᱤᱧᱟ? ᱩᱱ ᱡᱚᱠᱷᱚᱱ ᱢᱟ ᱥᱩᱠᱨᱤ ᱞᱮᱠᱟ ᱵᱟᱭ᱾ ᱩᱱ ᱡᱚᱠᱷᱚᱱ ᱢᱟ ᱛᱚ ᱟᱹᱰᱤ ᱪᱮᱦᱨᱟ ᱢᱟᱨᱟᱝ ᱢᱟᱨᱟᱝ ᱠᱟᱛᱷᱟᱭᱮᱫ ᱛᱟᱦᱮᱱ, ᱛᱚ ᱪᱟᱢᱴᱩᱢ ᱪᱟᱹᱠᱨᱤ ᱦᱚᱪᱚᱭᱮᱭᱟ᱾ ᱛᱤᱱᱟᱹᱜ ᱢᱟᱥᱮ ᱛᱤᱱᱟᱹᱜ ᱠᱩᱠᱢᱩᱧ ᱧᱮᱞ ᱞᱮᱫ ᱛᱟᱦᱮᱱ, ᱟᱢ ᱫᱚ ᱱᱤᱛᱚᱜ ᱚᱱᱮ ᱚᱱᱠᱟ ᱡᱚᱛᱚ ᱠᱤᱪᱷᱩ ᱠᱷᱚᱨᱪᱟ ᱪᱟᱵᱟ ᱦᱚᱪᱚ ᱠᱤᱫᱤᱧᱟ᱾ ᱰᱟᱹᱝᱨᱤ ᱢᱮᱨᱚᱢ ᱮᱢᱟ ᱯᱮ᱾ ᱭᱟ, ᱟᱞᱚᱯᱮ ᱫᱟᱞᱮᱧᱟ᱾ ᱭᱟ, ᱟᱞᱚᱯᱮ ᱫᱟᱞᱮᱧᱟ᱾ ᱦᱮᱸ, ᱜᱚᱬᱮᱥ᱾ ᱦᱮᱸ, ᱜᱚᱬᱮᱥ᱾ ᱟᱢ ᱪᱮᱫᱟᱜ ᱱᱚᱝᱠᱟᱢ ᱠᱟᱹᱢᱤ ᱠᱮᱫᱟ? ᱪᱮᱫᱟᱜ ᱱᱚᱝᱠᱟᱢ ᱠᱟᱹᱢᱤ ᱠᱮᱫᱟ, ᱞᱟᱹᱭ ᱢᱮ ᱦᱮᱸᱭᱟ? ᱭᱟ, ᱪᱮᱫ ᱤᱧ ᱞᱟᱹᱭ ᱟᱯᱮᱭᱟ? ᱫᱟᱞ ᱫᱟᱞ ᱛᱮ ᱟᱫᱷᱟ ᱡᱤᱵᱚᱱ ᱢᱟ ᱯᱮ ᱤᱞᱟᱹ ᱟᱞᱮ ᱠᱮᱫ ᱛᱤᱧᱟ᱾ ᱟᱨ 15,000 ᱫᱮ, ᱤᱧᱟᱹᱜ 15,000 ᱵᱟᱹᱫᱽ ᱵᱚᱱᱫᱚ ᱠᱟᱛᱮ ᱤᱧ ᱮᱢ ᱠᱟᱣᱫᱟ᱾ ᱦᱳᱭ, ᱩᱱᱠᱤᱱᱟᱜ 15,000 ᱮᱢᱚᱜ ᱢᱮ ᱟᱨ ᱟᱞᱮᱭᱟᱜ 15,000᱾ ᱮ, ᱟᱞᱚᱯᱮ ᱫᱟᱞᱤᱧᱟ, ᱟᱯᱮ ᱥᱟᱹᱨᱤ ᱜᱮ ᱪᱮᱫᱟᱜ ᱱᱚᱝᱠᱟ ᱠᱟᱹᱢᱤ ᱠᱮᱫᱟ ᱞᱟᱹᱭ ᱢᱮᱥᱮ? ᱮᱭᱟ, ᱡᱟᱦᱟᱸ ᱨᱮ ᱤᱧᱤᱧ ᱪᱟᱹᱠᱨᱤ ᱠᱮᱭᱟ, ᱚᱸᱰᱮ ᱦᱚᱸ ᱤᱧ ᱟᱹᱰᱤ ᱜᱟᱱ ᱦᱚᱲ, ᱟᱹᱰᱤ ᱢᱟᱨᱟᱝ ᱢᱟᱨᱟᱝ ᱦᱚᱲ, ᱟᱹᱰᱤ ᱵᱮᱥ ᱵᱮᱥ ᱠᱚ ᱵᱩᱡᱷᱟᱹᱣ ᱫᱤᱧᱟ᱾ ᱤᱧ ᱦᱚᱸ ᱚᱱᱠᱟ ᱜᱮ ᱴᱟᱠᱟ ᱯᱩᱭᱥᱟᱹ ᱮᱢ ᱠᱟᱛᱮ ᱠᱚ ᱪᱟᱹᱠᱨᱤ ᱦᱚᱪᱚ ᱠᱤᱫᱤᱧᱟ᱾ ᱟᱨ ᱪᱟᱹᱠᱨᱤ ᱦᱚᱪᱚ ᱛᱟᱭᱚᱢ ᱟᱹᱵᱤᱱ ᱡᱟᱦᱟᱸ ᱞᱮᱠᱟ ᱤᱧᱤᱧ ᱤᱫᱤ ᱠᱮᱫ ᱵᱤᱱᱟ, ᱚᱱᱠᱟ ᱜᱮ ᱤᱧ ᱟᱹᱰᱤ ᱜᱟᱱ ᱠᱚ ᱵᱩᱡᱷᱟᱹᱣ ᱫᱤᱧᱟ᱾ ᱟᱹᱵᱤᱱ ᱦᱚᱸ ᱚᱱᱠᱟ ᱜᱮ ᱚᱱᱟᱛᱤᱧ ᱵᱩᱡᱷᱟᱹᱣ ᱟᱫ ᱵᱤᱱᱟ᱾ ᱩᱱᱟᱹᱜ ᱵᱷᱟᱥᱚᱱ ᱫᱚ ᱟᱞᱮ ᱫᱚ ᱵᱟᱞᱮ ᱟᱸᱡᱚᱢᱟ᱾ ᱱᱩᱭ ᱫᱚ ᱵᱷᱩᱞᱟᱹᱣᱮᱫ ᱵᱚᱱᱟ, ᱱᱩᱭ ᱵᱚᱲᱚ ᱯᱷᱚᱝ ᱜᱮᱭᱟ, ᱟᱡᱟᱜ ᱠᱟᱛᱷᱟ ᱨᱮ ᱤᱧ ᱫᱚᱧ ᱵᱷᱟᱹᱵᱤ ᱞᱮᱭᱟ᱾ ᱮ ᱵᱟᱝ, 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 ᱟᱞᱚᱯᱮ ᱫᱟᱞᱤᱧᱟ, ᱟᱞᱚᱯᱮ ᱫᱟᱞᱤᱧᱟ, ᱟᱞᱚᱯᱮ ᱫᱟᱞᱤᱧᱟ᱾ ᱰᱟᱸᱰᱟ ᱠᱚᱛᱤᱧ ᱦᱤᱠᱚᱲ ᱦᱚᱠᱚᱲ ᱜᱤᱧ ᱵᱩᱡᱷᱟᱹᱣ ᱠᱮᱭᱟ᱾ ᱭᱟ, ᱚᱱᱟ ᱠᱷᱟᱹᱛᱤᱨ ᱜᱮ ᱟᱹᱵᱤᱱᱤᱧ ᱪᱟᱹᱠᱨᱤ ᱦᱚᱪᱚ ᱠᱮᱫ ᱵᱤᱱᱟ, ᱤᱧᱤᱧ ᱢᱮᱱᱟ ᱞᱟᱵᱷ ᱜᱮ ᱢᱮᱱᱟᱜᱼᱟ ᱯᱟᱞᱮᱱ᱾ ᱢᱩᱪᱟᱹᱫ ᱨᱮ ᱟᱹᱵᱤᱱ ᱢᱟ ᱞᱚᱥ ᱞᱚᱥ, ᱤᱧ ᱦᱚᱧ ᱞᱚᱥ ᱮᱱᱟ᱾ ᱢᱩᱪᱟᱹᱫ ᱨᱮ ᱠᱳᱢᱯᱟᱱᱤ ᱜᱮ ᱯᱩᱨᱟᱹ ᱵᱚᱱᱫ ᱩᱛᱟᱹᱨ ᱮᱱᱟ᱾ ᱤᱧ ᱵᱟᱹᱧ ᱵᱟᱲᱟᱭᱟᱱ ᱛᱟᱦᱮᱸᱫ ᱱᱚᱝᱠᱟ ᱚᱥᱩᱵᱤᱫᱷᱟ ᱦᱩᱭᱩᱜᱼᱟ ᱢᱮᱱᱛᱮ᱾ ᱟᱫᱚ ᱟᱞᱚᱯᱮ ᱫᱟᱞᱤᱧᱟ᱾ ᱟᱨ ᱟᱯᱮ ᱪᱮᱫ ᱯᱮ ᱠᱚᱭᱚᱜ ᱟᱠᱟᱫᱤᱧᱟ, ᱦᱮᱸ? ᱤᱧᱟᱹᱜ ᱫᱟᱞ ᱧᱮᱞ ᱛᱩᱲᱤ ᱠᱩᱥᱤ ᱯᱮ ᱵᱩᱡᱷᱟᱹᱣᱮᱫᱼᱟ? ᱠᱷᱚᱵᱚᱨᱫᱟᱨᱤᱧ ᱢᱮᱛᱟ ᱟᱯᱮ ᱠᱟᱱᱟ, ᱤᱧ ᱞᱮᱠᱟ ᱱᱚᱝᱠᱟ ᱵᱷᱩᱞ ᱟᱞᱚᱯᱮ ᱠᱟᱹᱢᱤᱭᱟ᱾ ᱢᱟᱱᱮ ᱱᱚᱣᱟ ᱪᱮᱱ ᱠᱟᱹᱢᱤ ᱢᱚᱴᱷᱮ ᱯᱮ ᱟᱞᱚᱣᱟᱜᱼᱟ, ᱵᱟᱠᱷᱟᱱ ᱟᱯᱮ ᱢᱟᱯᱮ ᱞᱚᱥᱚᱜᱼᱟ, ᱞᱚᱥᱚᱜᱼᱟ, ᱫᱤᱥᱚᱢ ᱨᱮᱱ ᱡᱟᱦᱟᱸ ᱛᱤᱱᱟᱹᱜ ᱦᱚᱲ ᱤᱫᱤ ᱠᱟᱛᱮ ᱯᱮ ᱠᱷᱳᱣᱟᱲ ᱠᱟᱠᱚᱣᱟ, ᱩᱱᱠᱩ ᱦᱚᱸᱠᱚ ᱞᱚᱥᱚᱜᱼᱟ᱾ ᱢᱩᱪᱟᱹᱫ ᱨᱮ ᱤᱧ ᱞᱮᱠᱟ ᱱᱚᱝᱠᱟ ᱫᱟᱞ ᱯᱮ᱾